ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱟᱥᱟᱱᱥᱳᱞ ᱵᱟᱡᱟᱨ ᱨᱮ ᱟᱥᱟᱱᱥᱳᱞ ᱴᱨᱟᱯᱷᱤᱠ ᱠᱚᱞᱚᱱᱤ ᱨᱳᱰ ᱨᱮ ᱢᱟᱨᱟᱝ ᱵᱩᱨᱩ ᱥᱟᱣᱩᱛᱷ ᱤᱱᱰᱤᱭᱟᱱ ᱯᱷᱟᱥᱴ ᱯᱷᱩᱰ ᱡᱚᱢ ᱫᱚᱠᱟᱱ᱾ ᱜᱟᱹᱠᱷᱩᱲᱤᱭᱟᱹ ᱥᱮᱨᱮᱧ ᱨᱚᱥᱤᱠᱟ ᱵᱟᱝ ᱠᱟᱱ ᱨᱮᱦᱚᱸ ᱥᱮᱨᱮᱧ ᱛᱮᱠᱤᱱ ᱵᱷᱟᱭᱨᱟᱞ ᱟᱠᱟᱱᱟ᱾ ᱢᱚᱱᱮ ᱨᱮ ᱡᱳᱨ ᱛᱟᱦᱮᱸ ᱞᱮᱱᱠᱷᱟᱱ ᱡᱟᱦᱟᱱ ᱠᱟᱹᱢᱤ ᱜᱮ ᱢᱩᱥᱠᱤᱞ ᱵᱟᱝ ᱵᱩᱡᱷᱟᱹᱜᱼᱟ᱾ ᱢᱚᱱᱮ ᱨᱮ ᱵᱚᱛᱚᱨ ᱞᱟᱡᱟᱣ ᱛᱟᱦᱮᱸ ᱞᱮᱱᱠᱷᱟᱱ ᱡᱟᱦᱟᱱ ᱠᱟᱹᱢᱤ ᱜᱮ ᱵᱟᱢ ᱠᱟᱹᱢᱤ ᱫᱟᱲᱮᱭᱟᱜᱼᱟ᱾ ᱟᱵᱚ ᱥᱟᱱᱛᱟᱲ ᱦᱚᱯᱚᱱ ᱠᱟᱹᱢᱤ ᱠᱟᱛᱮ ᱟᱯᱟᱥᱩᱞᱚᱜᱼᱟ, ᱛᱚᱵᱮ ᱫᱚᱠᱟᱱ ᱫᱟᱹᱱᱤ ᱫᱚ ᱟᱹᱰᱤ ᱠᱚᱢ ᱧᱮᱞᱚᱜᱚᱜᱼᱟ᱾ ᱵᱤᱥᱮᱥ ᱠᱟᱭᱛᱮ ᱤᱥᱤᱱ ᱵᱟᱥᱟᱝ ᱠᱟᱛᱮ ᱡᱚᱢ ᱫᱚᱠᱟᱱ ᱫᱚ ᱮᱠᱟᱞ ᱛᱮ ᱵᱟᱹᱱᱩᱜ ᱞᱮᱠᱟᱜᱮ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱟᱥᱟᱱᱥᱳᱞ ᱵᱟᱡᱟᱨ ᱨᱮ ᱟᱥᱟᱱᱥᱳᱞ ᱴᱨᱟᱯᱷᱤᱠ ᱠᱚᱞᱚᱱᱤ ᱨᱳᱰ ᱛᱷᱚᱲᱟ ᱫᱤᱱ ᱢᱟᱲᱟᱝ ᱠᱷᱚᱱ ᱢᱤᱫᱴᱟᱝ ᱱᱟᱣᱟ ᱡᱚᱢ ᱫᱚᱠᱟᱱ ᱠᱷᱩᱞᱟᱹᱣ ᱟᱠᱟᱫᱟ᱾ ᱧᱩᱛᱩᱢ ᱫᱚ ᱢᱟᱨᱟᱝ ᱵᱩᱨᱩ ᱥᱟᱣᱩᱛᱷ ᱤᱱᱰᱤᱭᱟᱱ ᱯᱷᱟᱥᱴ ᱯᱷᱩᱰ ᱫᱚᱦᱚ ᱟᱠᱟᱫᱟ᱾ ᱟᱹᱰᱤ ᱡᱟᱹᱥᱛᱤ ᱩᱢᱮᱨᱟᱱᱤᱡ ᱫᱚᱭ ᱵᱟᱝ ᱠᱟᱱᱟ, ᱢᱚᱱᱮ ᱡᱳᱨ ᱛᱮ ᱪᱟᱞᱟᱣ ᱤᱫᱤᱭᱮᱫ ᱠᱟᱱᱟ᱾ ᱫᱤᱱᱟᱹᱢ ᱜᱮ ᱥᱮᱛᱟᱜ 8 ᱴᱟᱲᱟᱝ ᱠᱷᱚᱱ ᱛᱤᱠᱤᱱ 2 ᱴᱟᱲᱟᱝ ᱦᱟᱹᱵᱤᱡ ᱡᱷᱤᱡ ᱛᱟᱦᱮᱱᱟ᱾ ᱫᱚᱠᱟᱱ ᱨᱮᱱ ᱜᱟᱹᱞᱤᱢ ᱥᱩᱠᱩᱢᱟᱨ ᱦᱟᱸᱥᱫᱟ ᱫᱚᱠᱟᱱ ᱨᱮ ᱡᱟ ᱠᱤᱪᱷᱩ ᱧᱟᱢᱚᱜᱼᱟ, ᱡᱚᱛᱚ ᱜᱮ ᱥᱟᱣᱩᱛᱷ ᱤᱱᱰᱤᱭᱟ ᱨᱮᱱᱟᱜ ᱡᱚᱢ ᱜᱮ ᱧᱟᱢᱚᱜᱼᱟ᱾ ᱟᱥᱟᱱᱥᱳᱞ ᱨᱮᱱ ᱠᱷᱚᱵᱚᱨᱤᱭᱟᱹ ᱚᱢᱤᱛ ᱢᱟᱱᱰᱤ ᱟᱨ ᱢᱨᱤᱱᱢᱚᱭ ᱢᱩᱨᱢᱩ ᱛᱟᱹᱠᱤᱱ ᱴᱷᱮᱱ ᱥᱩᱠᱩᱢᱟᱨ ᱦᱟᱸᱥᱫᱟ ᱞᱟᱹᱭ ᱟᱠᱟᱫ, ᱚᱱᱟ ᱜᱮᱵᱚᱱ ᱟᱸᱡᱚᱢ ᱞᱮᱜᱮ᱾ ᱱᱤᱭᱟᱹ ᱵᱟᱹᱵᱩ ᱜᱤᱫᱽᱨᱟᱹ ᱢᱤᱫᱴᱮᱱ ᱫᱚᱠᱟᱱᱮ ᱠᱷᱩᱞᱟᱹᱣ ᱟᱠᱟᱫᱟ᱾ ᱱᱚᱣᱟ ᱫᱚᱠᱟᱱ ᱫᱚ ᱪᱮᱫ ᱨᱮᱱᱟᱜ ᱠᱟᱱᱟ, ᱚᱱᱟ ᱵᱚᱱ ᱠᱩᱞᱤ ᱞᱮᱠᱟᱛᱮ ᱵᱚᱱ ᱧᱮᱞ ᱞᱮᱜᱮ᱾ ᱵᱟᱹᱵᱩ, ᱛᱟᱦᱞᱮ ᱧᱩᱛᱩᱢ ᱫᱚ ᱪᱮᱫ ᱛᱟᱢ? ᱥᱩᱠᱩᱢᱟᱨ ᱦᱟᱸᱥᱫᱟ᱾ ᱟᱪᱪᱷᱟ, ᱟᱪᱪᱷᱟ᱾ ᱟᱨ ᱱᱚᱣᱟ ᱫᱚ ᱪᱮᱫ ᱨᱮᱱᱟᱜ ᱫᱚᱠᱟᱱ ᱠᱟᱱᱟ? ᱱᱤᱭᱟᱹ ᱫᱚ ᱤᱰᱞᱤ ᱵᱟᱲᱟ᱾ ᱟᱪᱪᱷᱟ, ᱟᱨ ᱱᱤᱭᱟᱹ ᱫᱚᱠᱟᱱ ᱫᱚ ᱛᱤᱥ ᱠᱷᱚᱱ ᱢᱚᱴᱟᱢᱩᱴᱤᱢ ᱪᱟᱹᱞᱩ ᱟᱠᱟᱫᱟ? ᱛᱚ, 2 ᱥᱚᱯᱛᱟ ᱜᱟᱱ ᱦᱩᱭᱩᱜ ᱠᱟᱱᱟ᱾ ᱟᱪᱪᱷᱟ, ᱟᱪᱪᱷᱟ᱾ ᱟᱨ ᱛᱟᱦᱞᱮ ᱱᱤᱝᱠᱟᱹ ᱤᱥᱤᱱ ᱵᱟᱥᱟᱝ ᱫᱚ ᱚᱠᱚᱭ ᱴᱷᱮᱱᱮᱢ ᱥᱮᱬᱟ ᱟᱠᱟᱫᱟ? ᱵᱟᱭᱨᱮ ᱠᱷᱚᱱ ᱥᱮ ᱱᱤᱡᱮ ᱛᱮᱜᱮ? ᱵᱟᱵᱟ, ᱚᱲᱟᱜ ᱨᱮᱱ ᱜᱮ ᱫᱟᱫᱟ ᱟᱨ ᱦᱤᱞᱤ ᱢᱮᱱᱟᱜ ᱠᱤᱱᱟ, ᱩᱱᱠᱤᱱ ᱜᱮᱠᱤᱱ ᱤᱥᱤᱱ ᱵᱟᱥᱟᱝᱟ, ᱤᱧ ᱦᱚᱸᱧ ᱪᱮᱫ ᱤᱫᱤᱭᱟ ᱟᱥᱛᱮ ᱟᱥᱛᱮ᱾ ᱟᱪᱪᱷᱟ, ᱟᱪᱪᱷᱟ᱾ ᱛᱟᱦᱞᱮ ᱚᱞᱚᱜ ᱯᱟᱲᱦᱟᱣ ᱫᱚ ᱪᱮᱫ ᱞᱮᱠᱟ? ᱚᱞᱚᱜ ᱯᱟᱲᱦᱟᱣ ᱫᱚ 12 ᱫᱷᱟᱹᱵᱤᱡ ᱤᱧ ᱯᱟᱲᱦᱟᱣ ᱟᱠᱟᱱᱟ, ᱦᱮᱸ᱾ 12 ᱫᱷᱟᱹᱵᱤᱡ, ᱟᱨ ᱛᱟᱨᱯᱚᱨᱮᱧ ᱵᱟᱹᱜᱤ ᱦᱟᱛᱟᱲ ᱠᱟᱱᱟ᱾ ᱚ, ᱟᱪᱪᱷᱟ᱾ ᱟᱨ ᱟᱢᱟᱜ ᱫᱚᱠᱟᱱ ᱫᱚ ᱪᱮᱫ ᱞᱮᱠᱟ ᱟᱹᱠᱷᱨᱤᱧ ᱪᱟᱞᱟᱜ ᱠᱟᱱ ᱛᱟᱢᱟ? ᱢᱚᱴᱟᱢᱩᱴᱤ ᱫᱚᱠᱟᱱ ᱫᱚ ᱟᱹᱰᱤ ᱵᱮᱥ ᱜᱮ ᱟᱹᱠᱷᱨᱤᱧᱚᱜ ᱠᱟᱱᱟ᱾ ᱥᱮᱛᱟᱜ 7:30 ᱴᱟᱧ ᱦᱤᱡᱩᱜᱼᱟ, ᱟᱨ 2ᱴᱟ ᱛᱮᱜᱮ, 1ᱴᱟ ᱛᱮᱜᱮ ᱢᱟᱞ ᱪᱟᱵᱟᱜ ᱛᱟᱦᱮᱱᱟ᱾ ᱛᱟᱦᱞᱮ ᱵᱷᱟᱜᱮ ᱜᱮ ᱪᱟᱞᱟᱜ ᱠᱟᱱ ᱛᱟᱢᱟ ᱛᱟᱦᱞᱮ? ᱦᱮᱸ, ᱵᱮᱥ ᱵᱟᱲᱟ ᱜᱮ᱾ ᱟᱪᱪᱷᱟ, ᱟᱪᱪᱷᱟ᱾ ᱤᱱᱠᱟᱹ ᱜᱮ ᱵᱷᱟᱜᱮ ᱜᱮ ᱪᱟᱞᱟᱜ ᱢᱟ᱾ ᱟᱨ ᱟᱯᱮ ᱚᱲᱟᱜ ᱨᱮ ᱦᱚᱲ ᱫᱚ ᱚᱠᱚᱭ ᱠᱚ ᱢᱮᱱᱟᱜ ᱠᱚᱣᱟ ᱛᱟᱦᱞᱮ? ᱜᱚ, ᱵᱟᱵᱟ, ᱫᱟᱫᱟ, ᱦᱤᱞᱤ ᱟᱨ ᱤᱧ᱾ ᱚ, ᱱᱤᱭᱟᱹ ᱛᱟᱦᱞᱮ ᱫᱟᱨᱟᱭ ᱠᱟᱱ ᱫᱤᱱ ᱨᱮ, ᱢᱟᱱᱮ, ᱱᱚᱣᱟ ᱟᱢᱟᱜ ᱪᱮᱫ ᱠᱩᱠᱢᱩ ᱢᱮᱱᱟᱜ ᱛᱟᱢᱟ? ᱤᱧᱟᱹᱜ ᱠᱩᱠᱢᱩ ᱢᱟ ᱛᱟᱦᱮᱸ ᱞᱮᱱᱟ ᱟᱨᱴᱤᱥᱴ ᱵᱮᱱᱟᱣ ᱨᱮᱱᱟᱜ, ᱰᱨᱚᱭᱤᱝ ᱠᱚᱧ ᱠᱚᱨᱟᱣ ᱵᱟᱲᱟᱭᱮᱫ ᱛᱟᱦᱮᱱᱟ, ᱚᱱᱟ ᱢᱟ ᱵᱟᱝ ᱦᱩᱭ ᱞᱮᱱ᱾ ᱦᱮᱸ᱾ ᱟᱫᱚ ᱛᱟᱦᱞᱮ ᱱᱤᱛᱚᱜ ᱱᱚᱜᱼᱚᱭ ᱚᱲᱟᱜ ᱨᱮᱱᱟᱜ ᱯᱚᱨᱤᱥᱛᱷᱤᱛᱤ ᱦᱚᱛᱮᱡ ᱛᱮ ᱱᱤᱭᱟᱹ ᱠᱟᱹᱢᱤᱧ ᱥᱟᱵ ᱠᱟᱜᱼᱟ᱾ ᱫᱮᱠᱷᱟ ᱡᱟᱠ, ᱱᱤᱭᱟᱹ ᱠᱚ ᱟᱨᱚ ᱞᱟᱦᱟ ᱥᱮᱫ ᱵᱟᱲᱦᱟᱣ ᱨᱮᱱᱟᱜ ᱴᱨᱟᱭᱟ, ᱪᱮᱫ ᱦᱩᱭᱩᱜ ᱠᱟᱱᱟ, ᱥᱟᱱᱟᱢ ᱠᱚ ᱟᱥᱤᱨᱵᱟᱫᱽ ᱛᱮᱜᱮ ᱟᱯᱮ ᱠᱚ᱾ ᱛᱟᱦᱞᱮ ᱥᱟᱱᱟᱢ ᱠᱚ ᱞᱟᱹᱭ ᱫᱟᱲᱮ ᱟᱠᱚ ᱢᱮ, ᱢᱟᱱᱮ ᱟᱢᱟᱜ ᱫᱚᱠᱟᱱ ᱫᱚ ᱚᱠᱟ ᱴᱷᱮᱱ ᱠᱟᱱᱟ, ᱢᱟᱱᱮ ᱴᱷᱤᱠᱟᱹᱱᱟ ᱚᱠᱟ ᱨᱮ? ᱟᱥᱟᱱᱥᱳᱞ ᱦᱤᱡᱩᱜ ᱯᱮ, ᱟᱥᱟᱱᱥᱳᱞ ᱦᱮᱡ ᱠᱟᱛᱮ ᱴᱨᱟᱯᱷᱤᱠ ᱢᱮᱱᱟᱜᱼᱟ, ᱚᱱᱟ ᱴᱨᱟᱯᱷᱤᱠ ᱞᱟᱭᱤᱱ ᱯᱤᱡᱤ ᱨᱳᱰ, ᱚᱱᱟ ᱞᱟᱭᱤᱱ ᱨᱮᱜᱮ ᱢᱮᱱᱟᱜ ᱛᱤᱧᱟᱹ᱾ ᱥᱟᱢᱱᱮ ᱨᱮ ᱯᱮ ᱧᱮᱞ ᱫᱟᱲᱮᱭᱟᱜᱼᱟ, ᱱᱚᱰᱮ ᱵᱟᱡᱟᱨ ᱠᱳᱞᱠᱟᱛᱟ ᱠᱚ ᱢᱮᱱᱟᱜ ᱠᱟᱫᱟ, ᱚᱱᱟ ᱯᱟᱥ ᱨᱮᱜᱮ ᱩᱱᱤ ᱵᱟᱹᱵᱩ ᱜᱤᱫᱽᱨᱟᱹ ᱫᱚᱠᱟᱱᱮ ᱠᱷᱩᱞᱟᱹᱣ ᱟᱠᱟᱫᱟ᱾ ᱢᱚᱱᱮ ᱨᱮᱱᱟᱜ ᱵᱷᱤᱛᱨᱤ ᱠᱟᱛᱷᱟ ᱥᱮᱨᱮᱧ ᱛᱟᱞᱟᱛᱮ ᱜᱟᱵᱟᱱ ᱠᱟᱛᱮ ᱟᱲᱟᱝ ᱨᱟᱠᱟᱵᱚᱜᱼᱟ᱾ ᱥᱮᱨᱮᱧ ᱨᱩᱥᱤᱠᱟ ᱜᱟᱭᱟᱱᱟᱜ ᱠᱚ ᱥᱮᱨᱮᱧ ᱟᱸᱡᱚᱢ ᱟᱵᱚᱱ ᱠᱟᱱᱟ᱾ ᱢᱚᱱᱮ ᱨᱮ ᱜᱟᱰᱟᱜ ᱠᱟᱱ ᱜᱮᱭᱟ, ᱢᱮᱱᱠᱷᱟᱱ ᱚᱱᱟ ᱠᱚ ᱥᱮᱨᱮᱧ ᱜᱮ ᱦᱩᱰᱤᱧ ᱵᱟᱹᱵᱩ ᱢᱟᱹᱭ ᱛᱟᱠᱚ ᱴᱷᱮᱱ ᱠᱷᱚᱱ ᱟᱸᱡᱚᱢ ᱞᱮᱱᱠᱷᱟᱱ ᱟᱨᱦᱚᱸ ᱡᱟᱹᱥᱛᱤ ᱵᱷᱤᱡᱟᱹᱣ ᱩᱨᱤᱡᱚᱜᱼᱟ᱾ ᱢᱤᱫ ᱥᱟᱱᱛᱟᱲ ᱵᱟᱹᱵᱩ ᱛᱟᱨᱮᱱ ᱨᱮᱛᱟᱭ ᱛᱷᱩᱞᱤ ᱟᱨ ᱥᱮᱨᱮᱧ ᱟᱠᱟᱫᱟᱭ ᱢᱩᱞᱩᱡ ᱞᱟᱸᱫᱟ ᱟᱨ ᱦᱤᱞᱟᱹᱣ ᱟᱛᱮ᱾ ᱚᱱᱠᱟ ᱜᱮ ᱟᱨ ᱢᱤᱫ ᱢᱩᱸᱰᱟᱹ ᱵᱟᱹᱵᱩ ᱦᱚᱸ ᱜᱟᱹᱦᱤᱨ ᱦᱩᱫᱤᱥ ᱥᱟᱞᱟᱜ ᱥᱮᱨᱮᱧ ᱟᱠᱟᱫᱟᱭ᱾ ᱚᱱᱟᱠᱤᱱ ᱵᱷᱤᱰᱤᱭᱳ ᱚᱠᱟ ᱨᱮᱱᱟᱜ ᱠᱟᱱᱟ ᱵᱟᱝ ᱵᱟᱰᱟᱭ ᱟᱠᱟᱱᱟ᱾ ᱵᱟᱱᱟᱨ ᱵᱷᱤᱰᱤᱭᱳ ᱜᱮ ᱯᱷᱮᱥᱵᱩᱠ ᱨᱮ ᱟᱹᱪᱩᱨ ᱵᱟᱲᱟᱭ ᱠᱟᱱᱟ᱾ ᱫᱮᱞᱟ ᱵᱚᱱ ᱩᱱᱠᱤᱱ ᱦᱩᱰᱤᱧ ᱵᱟᱹᱵᱩ ᱛᱟᱹᱠᱤᱱᱟᱜ ᱥᱮᱨᱮᱧ ᱵᱚᱱ ᱟᱸᱡᱚᱢ ᱞᱮᱜᱮ᱾ ᱢᱟᱨᱟᱝ ᱵᱩᱨᱩ ᱪᱚᱴ ᱨᱮ ᱜᱩᱞᱟᱹᱪᱤ ᱵᱟᱦᱟ ᱟᱠᱟᱱ, ᱜᱩᱞᱟᱹᱪᱤ ᱵᱟᱦᱟ ᱟᱠᱟᱱ ᱵᱟᱝᱜᱟᱞᱤ ᱛᱮ, ᱤᱝᱞᱤᱥ ᱛᱮ ᱰᱟᱹᱨ ᱟᱠᱟᱱ, ᱵᱟᱝᱞᱟ ᱛᱮ ᱵᱟᱦᱟ ᱟᱠᱟᱱ, ᱛᱷᱟᱭᱚ ᱟᱛᱮ ᱥᱤᱴᱤᱵᱮᱱ ᱢᱩᱨᱢᱩ, ᱛᱷᱟᱭᱚ ᱟᱛᱮ ᱥᱤᱴᱤᱵᱮᱱ ᱢᱩᱨᱢᱩ ᱠᱩᱲᱤ᱾ ᱰᱟᱹᱨ ᱟᱠᱟᱱ ᱵᱟᱝᱞᱟ ᱛᱮ ᱵᱟᱦᱟ ᱟᱠᱟᱱ, ᱛᱷᱟᱭᱚ ᱟᱛᱮ ᱥᱤᱴᱤᱵᱮᱱ ᱢᱩᱨᱢᱩ, ᱛᱷᱟᱭᱚ ᱟᱛᱮ ᱥᱤᱴᱤ᱾ ᱵᱩᱞᱟᱣ ᱡᱟᱱᱟᱧ, ᱵᱩᱞᱟᱣ ᱡᱟᱱᱟᱧ, ᱟᱢᱟᱜ ᱦᱮᱲᱮᱢ ᱦᱮᱲᱮᱢ ᱡᱟᱜᱟᱨ ᱛᱮ, ᱪᱤᱛᱟᱧ ᱵᱩᱞᱟᱣ ᱡᱟᱱᱟ ᱨᱮ, ᱟᱧᱟᱜ ᱦᱮᱲᱮᱢ ᱦᱮᱲᱮᱢ ᱡᱟᱜᱟᱨ ᱛᱮ, ᱪᱤᱛᱟᱧ ᱵᱩᱞᱟᱣ ᱡᱟᱱᱟ ᱨᱮ, ᱥᱚᱸᱜᱮ ᱡᱟᱱᱟᱭ, ᱥᱚᱝᱜᱚᱛᱤ ᱡᱟᱱᱟᱭ, ᱜᱤᱛᱤ ᱫᱩᱲᱩᱢ ᱠᱚᱨᱮ, ᱟᱢ ᱜᱮᱧ ᱠᱩᱢᱩ ᱨᱮ, ᱜᱤᱛᱤ ᱫᱩᱲᱩᱢ ᱠᱚᱨᱮ, ᱟᱢ ᱜᱮᱧ ᱠᱩᱢᱩ ᱢᱮᱭᱟ ᱨᱮ᱾ ᱨᱟᱪᱟ ᱡᱟᱱᱟ, ᱨᱟᱪᱟ ᱡᱟᱱᱟ, ᱟᱢᱟᱜ ᱰᱟᱹᱜᱟᱹ ᱢᱟᱹᱜᱟᱹ ᱥᱚᱯᱤᱫᱮ ᱛᱮ, ᱪᱤᱛᱟᱧ ᱨᱟᱪᱟ ᱡᱟᱱᱟ ᱨᱮ, ᱟᱢᱟᱜ ᱰᱟᱹᱜᱟᱹ ᱢᱟᱹᱜᱟᱹ ᱥᱚᱯᱤᱫᱮ ᱛᱮ, ᱪᱤᱛᱟᱧ ᱨᱟᱪᱟ ᱡᱟᱱᱟ ᱨᱮ᱾ ᱯᱤᱴᱤ ᱠᱚᱛᱮ ᱯᱟᱞᱟᱱ ᱠᱚᱛᱮ ᱢᱤᱥᱟ ᱛᱮᱞᱟᱝ ᱥᱮᱱᱚᱜᱼᱟ, ᱢᱤᱥᱟ ᱛᱮᱞᱟᱝ ᱦᱤᱡᱩᱜᱼᱟ, ᱢᱤᱥᱟ ᱛᱮᱞᱟᱝ ᱥᱮᱱᱚᱜᱼᱟ, ᱢᱤᱥᱟ ᱛᱮᱞᱟᱝ ᱦᱤᱡᱩᱜᱼᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾